ᱡᱟᱸᱜᱟ ᱞᱮᱦᱮᱡ ᱠᱟᱛᱮ ᱯᱷᱟᱥᱟᱣ ᱮᱱᱟᱞᱮ ᱟᱨ ᱥᱮᱨ ᱠᱚᱦᱚᱸ ᱧᱮᱞ ᱵᱟᱲᱟ ᱠᱮᱫ ᱠᱚᱣᱟᱞᱮ, ᱟᱹᱰᱤ ᱢᱚᱡᱽ ᱜᱮ ᱵᱩᱡᱷᱟᱹᱣ ᱮᱱᱟ, ᱵᱚᱛᱚᱨ ᱵᱚᱛᱚᱨ ᱜᱮ ᱢᱚᱡᱽ᱾ ᱟᱹᱰᱤ ᱪᱚᱨᱚᱠ ᱡᱟᱭᱜᱟ ᱧᱮᱞ᱾ ᱯᱩᱨᱟᱹ ᱢᱚᱡᱟ ᱵᱩᱡᱷᱟᱹᱜ ᱠᱟᱱᱟ, ᱢᱚᱡᱟ ᱜᱮ᱾ ᱟᱹᱰᱤ ᱢᱚᱡᱟ ᱵᱩᱡᱷᱟᱹᱜ ᱠᱟᱱᱟ᱾ ᱟᱹᱰᱤ ᱢᱚᱡᱟ᱾ ᱟᱫᱚ ᱱᱚᱰᱮ ᱠᱷᱚᱱᱟᱜ ᱱᱤᱛᱚᱜ ᱢᱟ ᱨᱩᱣᱟᱹᱲ ᱜᱮ ᱵᱟᱝ ᱥᱟᱱᱟ ᱠᱟᱱᱟ ᱱᱚᱰᱮ ᱠᱷᱚᱱᱟᱜ᱾ ᱦᱟᱱᱮ ᱦᱟᱸᱰᱮ, ᱦᱟᱱᱮ ᱫᱷᱤᱨᱤ ᱥᱮ ᱛᱟᱭᱟᱱ? ᱩᱱᱤ ᱛᱟᱞᱟᱨᱮ ᱢᱮᱱᱟᱭ ᱫᱚ ᱩᱱᱤ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 17 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 10:30 ᱵᱟᱡᱮ᱾ ᱟᱨ ᱱᱤᱛᱚᱜ ᱟᱞᱮ ᱞᱮ ᱪᱟᱞᱟᱜ ᱞᱟᱹᱜᱤᱫ ᱦᱟᱸᱜ, ᱫᱟᱬᱟᱱ ᱞᱮ ᱪᱟᱞᱟᱜ ᱞᱟᱹᱜᱤᱫ ᱦᱟᱸᱜ, ᱯᱩᱨᱟᱹ ᱡᱚᱛᱚ ᱦᱚᱲ ᱦᱟᱸᱜ ᱞᱮ ᱪᱟᱞᱟᱜ ᱞᱟᱹᱜᱤᱫ ᱦᱟᱸᱜ᱾ ᱟᱨ ᱱᱤᱛᱚᱜ ᱨᱮᱰᱤᱜ ᱠᱟᱱᱟ ᱠᱚ ᱦᱟᱸᱜ, ᱛᱮᱦᱮᱧ ᱢᱟ ᱚᱲᱟᱜ ᱞᱮ ᱨᱩᱣᱟᱹᱲ ᱞᱟᱹᱜᱤᱫ ᱥᱮ, ᱫᱷᱤᱱᱟᱹᱝ ᱦᱟᱸᱜ ᱞᱮ ᱨᱩᱣᱟᱹᱲᱟ᱾ ᱫᱷᱤᱱᱟᱹᱝ 6:30 ᱵᱟᱡᱮ ᱥᱮᱱ ᱵᱟᱥ ᱢᱮᱱᱟᱜ ᱛᱟᱞᱮᱭᱟ᱾ ᱟᱫᱚ ᱚᱱᱟ ᱢᱟᱲᱟᱝ ᱨᱮ ᱟᱞᱮ ᱞᱮ ᱢᱚᱱᱮ ᱠᱮᱜᱼᱟ, ᱪᱚᱞᱚ ᱛᱮᱦᱮᱧ ᱫᱚᱵᱚᱱ ᱫᱟᱬᱟ ᱧᱚᱜᱟ ᱠᱟᱹᱴᱤᱡ᱾ ᱟᱫᱚ ᱚᱱᱟᱛᱮ ᱦᱟᱸᱜ ᱚᱠᱟ ᱥᱮᱱ ᱦᱟᱸᱜ ᱫᱟᱬᱟᱱ ᱞᱮ ᱪᱟᱞᱟᱜ ᱠᱟᱱᱟ, ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱱ ᱧᱮᱞ ᱛᱟᱵᱚᱱ ᱯᱮ᱾ ᱪᱮᱫ ᱞᱮᱠᱟ ᱵᱩᱡᱷᱟᱹᱣ ᱮᱱᱟ ᱪᱮᱞᱮ? ᱟᱹᱰᱤ ᱢᱚᱡᱟ, ᱮᱠᱫᱚᱢ᱾ ᱟᱹᱰᱤ ᱢᱚᱡᱟ ᱜᱮ, ᱡᱟᱸᱜᱟ ᱞᱮᱦᱮᱡ ᱠᱟᱛᱮ ᱯᱷᱟᱥᱟᱣ ᱮᱱᱟᱞᱮ ᱟᱨ ᱥᱮᱨ ᱠᱚᱦᱚᱸ ᱧᱮᱞ ᱵᱟᱲᱟ ᱠᱮᱫ ᱠᱚᱣᱟᱞᱮ, ᱟᱹᱰᱤ ᱢᱚᱡᱽ ᱜᱮ ᱵᱩᱡᱷᱟᱹᱣ ᱮᱱᱟ, ᱵᱚᱛᱚᱨ ᱵᱚᱛᱚᱨ ᱜᱮ, ᱢᱚᱡᱽ ᱜᱮ᱾ ᱢᱚᱡᱽ ᱜᱮ᱾ ᱩᱠᱩᱨ ᱠᱚ ᱥᱮᱨ? ᱥᱮᱨ ᱫᱚ ᱟᱹᱣᱨᱤ ᱞᱮ ᱧᱮᱞ ᱠᱚᱣᱟ᱾ ᱤᱭᱟᱹ ᱯᱚᱠᱮᱴ ᱨᱮ ᱵᱟᱨᱭᱟ ᱥᱟᱢᱵᱟᱣ ᱟᱠᱟᱫ ᱠᱚᱣᱟ᱾ ᱦᱮᱸ? ᱵᱟᱨᱭᱟ ᱜᱟᱱ ᱯᱚᱠᱮᱴ ᱨᱮ ᱥᱟᱢᱵᱟᱣ ᱟᱠᱟᱫ ᱠᱚᱣᱟ ᱫᱟᱫᱟ᱾ ᱟᱢᱟᱜ ᱯᱚᱠᱮᱴ ᱢᱮᱱᱟᱜᱼᱟ ᱥᱮ ᱵᱟᱝ? ᱢᱤᱫᱴᱟᱝ ᱜᱟᱱ ᱮᱢᱟᱢ, ᱤᱫᱤ ᱛᱟᱨᱟᱭ ᱢᱮ᱾ ᱪᱚᱞᱚ, ᱡᱚᱛᱚ ᱦᱚᱲ ᱯᱮ ᱟᱬᱜᱚᱭᱮᱱᱟ ᱥᱮ? सब कोई निकल गया हम लोग। ᱯᱩᱨᱟᱹ ᱟᱫ ᱟᱫ ᱛᱮᱞᱮ ᱦᱮᱡ ᱮᱱᱟ, ᱦᱚᱨ ᱜᱮ ᱵᱟᱞᱮ ᱧᱟᱢᱮᱜᱼᱟ᱾ ᱟᱨ ᱱᱤᱛᱚᱜ ᱚᱠᱟ ᱵᱩᱨᱩ ᱵᱷᱤᱛᱤᱨ ᱞᱮ ᱦᱮᱡ ᱟᱠᱟᱱᱟ, ᱢᱮᱱᱠᱷᱟᱱ ᱦᱚᱨ ᱫᱚ ᱵᱟᱞᱮ ᱧᱟᱢᱮᱜᱼᱟ᱾ ᱟᱫᱚ ᱚᱠᱟ ᱥᱮᱫ ᱦᱟᱸᱜ ᱞᱮ ᱪᱟᱞᱟᱜ ᱠᱟᱱᱟ, ᱤᱧ ᱫᱚ ᱵᱟᱹᱧ ᱵᱟᱲᱟᱭᱟ᱾ ᱱᱚᱰᱮ ᱟᱹᱰᱤ ᱵᱩᱨᱩ ᱵᱷᱤᱛᱤᱨ, 10ᱴᱤ 12ᱴᱤ ᱵᱩᱨᱩ ᱯᱟᱨᱚᱢ ᱠᱟᱛᱮ ᱞᱮ ᱥᱮᱴᱮᱨ ᱟᱠᱟᱱᱟ ᱱᱚᱰᱮ᱾ ᱟᱨ ᱮᱠᱫᱚᱢ ᱦᱚᱨ ᱜᱮ ᱵᱟᱹᱱᱩᱜᱼᱟ, ᱚᱠᱟ ᱥᱮᱱ ᱛᱮ ᱪᱚᱞᱮ ᱦᱮᱡ ᱟᱠᱟᱱᱟ ᱱᱚᱝᱠᱟᱛᱮ᱾ ᱮᱠᱫᱚᱢ ᱡᱟᱦᱟᱸ ᱢᱟᱱᱛᱟ ᱜᱟᱹᱰᱤ ᱠᱚᱞᱮ ᱛᱤᱸᱜᱩ ᱜᱤᱰᱤ ᱠᱟᱜ ᱠᱟᱱᱟ᱾ ᱪᱮᱞᱮ? ᱪᱮᱫ ᱞᱮᱠᱟ ᱵᱩᱡᱷᱟᱹᱣ ᱮᱱᱟ? ᱡᱟᱹᱯᱩᱲ ᱪᱟᱵᱟᱭᱮᱱᱟ᱾ ᱤᱧ ᱢᱟ ᱟᱹᱰᱤ ᱟᱹᱲᱤᱥ ᱜᱤᱧ ᱵᱩᱡᱷᱟᱹᱣ ᱠᱮᱜᱼᱟ᱾ ᱤᱭᱟᱹ ᱜᱤᱧ ᱵᱩᱡᱷᱟᱹᱣ ᱠᱮᱜᱼᱟ, ᱟᱹᱲᱤᱥ ᱜᱮ᱾ ᱟᱹᱲᱤᱥ ᱜᱮ? ᱦᱳᱭ᱾ ᱱᱤᱛᱚᱜ ᱥᱞᱳ ᱦᱚᱲ ᱫᱚ ᱵᱟᱝ ᱠᱟᱱᱟ᱾ ᱤᱧ ᱢᱚᱱᱮ ᱠᱮᱜᱼᱟ ᱪᱮᱫᱟᱜ ᱪᱚᱧ ᱦᱮᱡ ᱮᱱᱟ ᱱᱤᱛᱚᱜ᱾ ᱵᱟᱝ, ᱱᱤᱛᱚᱜ ᱫᱚ ᱴᱷᱤᱠ ᱜᱮ ᱵᱩᱡᱷᱟᱹᱜ ᱠᱟᱱᱟ᱾ ᱯᱩᱨᱟᱹ ᱮᱠᱫᱚᱢ ᱦᱚᱨ ᱜᱮ ᱵᱟᱞᱮ ᱧᱟᱢᱮᱜᱼᱟ, ᱦᱟᱱᱛᱮ ᱱᱟᱛᱮ ᱞᱮ ᱟᱫ ᱪᱟᱵᱟ ᱟᱠᱟᱱᱟ᱾ ᱵᱟᱨ ᱯᱮ ᱫᱷᱟᱣ ᱞᱮ ᱟᱹᱪᱩᱨ ᱠᱟᱛᱮ ᱞᱮ ᱦᱟᱱᱛᱮ ᱱᱟᱛᱮ ᱟᱛᱨᱟ ᱞᱮ ᱪᱟᱞᱟᱣᱮᱱᱟ, ᱟᱨ ᱞᱮ ᱨᱩᱣᱟᱹᱲᱮᱱᱟ, ᱟᱨᱚ ᱦᱟᱱᱛᱮ ᱱᱟᱛᱮ ᱮᱠᱫᱚᱢ ᱦᱟᱱᱛᱮ ᱱᱟᱛᱮ ᱟᱹᱪᱩᱨ ᱟᱹᱪᱩᱨ ᱦᱚᱨ ᱵᱩᱨᱩ ᱵᱷᱤᱛᱤᱨ ᱵᱷᱤᱛᱤᱨ ᱦᱚᱨ ᱜᱮ ᱵᱟᱞᱮ ᱧᱟᱢᱮᱜᱼᱟ᱾ ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮ᱾ ᱟᱹᱲᱤᱥ ᱵᱟᱝ ᱵᱩᱡᱷᱟᱹᱜ ᱠᱟᱱᱟ? ᱚᱱᱟ ᱫᱷᱤᱨᱤ ᱥᱮ ᱛᱟᱭᱟᱱ ᱠᱟᱱᱟᱭ ᱩᱱᱤ? ᱦᱮᱸ? ᱩᱱᱤ ᱢᱤᱫᱴᱮᱱ ᱪᱤᱞᱤ ᱧᱮᱞᱚᱜ ᱠᱟᱱᱟ, ᱫᱷᱤᱨᱤ ᱥᱮ ᱦᱟᱱᱮ ᱦᱟᱸᱰᱮ, ᱦᱟᱱᱮ ᱫᱷᱤᱨᱤ ᱥᱮ ᱛᱟᱭᱟᱱ? ᱩᱱᱤ ᱛᱟᱞᱟᱨᱮ ᱢᱮᱱᱟᱭ ᱫᱚ ᱩᱱᱤ? ᱦᱮᱸ, ᱛᱟᱭᱟᱱ ᱠᱟᱱᱟᱭ ᱩᱱᱤ ᱫᱚ᱾ ᱦᱟᱱᱠᱩ, ᱦᱟᱱᱠᱩ ᱪᱤᱞᱤ ᱠᱚ ᱦᱮᱞᱠᱟᱣᱮᱫᱼᱟ ᱠᱚ ᱫᱟᱜ ᱠᱚ᱾ ᱣᱟᱣ, ᱟᱹᱰᱤ ᱪᱚᱨᱚᱠ ᱡᱟᱭᱜᱟ, ᱧᱮᱞ ᱫᱟᱲᱮᱭᱟᱜ ᱠᱟᱱ ᱜᱮᱭᱟ ᱯᱮ᱾ ᱯᱷᱟᱥᱴ ᱵᱟᱨ ᱚᱱᱠᱟ ᱡᱟᱭᱜᱟ ᱧᱮᱞ᱾ ᱪᱤᱞᱤ? ᱟᱹᱰᱤ ᱪᱮᱦᱨᱟ ᱧᱮᱞᱚᱜ ᱠᱟᱱᱟ᱾ ᱢᱟᱱᱮ ᱟᱹᱰᱤ ᱪᱮᱦᱨᱟ᱾ ᱮᱠᱫᱚᱢ᱾ ᱮᱠᱫᱚᱢ ᱢᱚᱱᱮ ᱠᱚ ᱠᱩᱥᱤ ᱩᱛᱟᱹᱨ ᱮᱱᱟ᱾ ᱩᱛᱟᱹᱨ ᱮᱱᱟ᱾ ᱮᱱᱟᱝ ᱟᱹᱲᱤᱥ ᱟᱹᱲᱤᱥ ᱛᱮᱵᱚᱱ ᱦᱮᱡ ᱮᱱᱟ᱾ ᱱᱤᱛᱚᱜ ᱠᱩᱥᱤ ᱵᱩᱡᱷᱟᱹᱣ ᱮᱱᱟ᱾ ᱱᱤᱛᱚᱜ ᱯᱩᱨᱟᱹ ᱟᱹᱰᱤ ᱨᱟᱹᱥᱠᱟᱹ᱾ ᱪᱮᱫ ᱞᱮᱠᱟ ᱯᱮ ᱵᱩᱡᱷᱟᱹᱣ ᱠᱮᱜᱼᱟ ᱯᱮ? ᱪᱮᱫ ᱞᱮᱠᱟ ᱵᱩᱡᱷᱟᱹᱣ ᱮᱱᱟ ᱱᱚᱰᱮ ᱦᱮᱡ ᱠᱟᱛᱮ? ᱟᱹᱰᱤ ᱵᱮᱥ, ᱟᱹᱰᱤ ᱵᱮᱥ᱾ ᱟᱹᱰᱤ ᱵᱮᱥ᱾ ᱟᱹᱰᱤ ᱵᱮᱥ᱾ ᱚᱱᱟ ᱜᱤᱛᱤᱞ ᱞᱮ ᱟᱨᱦᱚᱸ ᱪᱮᱦᱨᱟ ᱵᱩᱡᱷᱟᱹᱜᱼᱟ᱾ ᱪᱚᱞᱚ, ᱦᱟᱱᱛᱮ ᱵᱚᱱ ᱪᱟᱞᱟᱜᱼᱟ ᱱᱤᱛᱚᱜ ᱫᱚ᱾ ᱟᱬᱜᱚ ᱵᱤᱱ᱾ ᱡᱟᱭᱜᱟ ᱮᱠᱫᱚᱢ ᱟᱹᱰᱤ ᱪᱚᱨᱚᱠ ᱵᱩᱡᱷᱟᱹᱜ ᱠᱟᱱᱟ᱾ ᱛᱤᱱᱟᱹᱜ ᱪᱚᱨᱚᱠ ᱡᱟᱭᱜᱟ ᱧᱮᱞᱚᱜ ᱠᱟᱱᱟ᱾ ᱟᱹᱰᱤ ᱥᱟᱸᱜᱮ ᱞᱮ ᱦᱮᱡ ᱟᱠᱟᱱᱟ᱾ ओए, सुब्रो कहाँ गया? ओ, कालू मामा को। इसको बोलो एडिटिंग कर देने से पहले। ᱱᱚᱰᱮ ᱪᱮᱫ ᱞᱮᱠᱟ ᱵᱩᱡᱷᱟᱹᱜ ᱠᱟᱱᱟ? ᱚᱱᱟ ᱤᱭᱟᱹ ᱢᱤᱫᱴᱤᱡ ᱦᱤᱱᱫᱤ ᱯᱷᱤᱞᱢ ᱢᱮᱱᱟᱜ ᱫᱚ, ᱠᱟᱦᱳ ᱱᱟ ᱯᱭᱟᱨ ᱦᱮ, ᱦᱮᱸ ᱥᱮ? ᱚᱱᱠᱟ ᱜᱮ ᱵᱩᱡᱷᱟᱹᱜ ᱠᱟᱱᱟ ᱥᱮ? ᱯᱩᱨᱟᱹ ᱚᱱᱠᱟ ᱥᱮᱢ ᱚᱱᱠᱟ ᱡᱟᱭᱜᱟ ᱧᱮᱞᱚᱜ ᱠᱟᱱᱟ᱾ ᱤᱭᱟᱹ, ᱠᱟᱦᱳ ᱱᱟ ᱯᱭᱟᱨ ᱨᱮ ᱡᱟᱦᱟᱸ ᱞᱮᱠᱟᱱ ᱡᱟᱭᱜᱟ ᱢᱮᱱᱟᱜᱼᱟ᱾ पूरा बालू से छेड़ा। यहाँ पे रखो, यहाँ पे। ᱯᱩᱨᱟᱹ ᱜᱮᱝ ᱞᱮ ᱦᱮᱡ ᱟᱠᱟᱱᱟ, ᱟᱹᱰᱤ ᱥᱟᱸᱜᱮ᱾ क्या कुछ नहीं दिख रहा। ହ୍ୟାଲୋ। କେମିତି ଲାଗୁଛି? ଭଲ ଲାଗୁଛି। हम सैंड पेंगुइन हैं। हाँ? हम सैंड पेंगुइन हैं। और ले, और ले। बहुत सारा, एक नहीं, बहुत सारा फिल्टर है। ᱯᱩᱨᱟᱹ ᱢᱚᱡᱟ ᱵᱩᱡᱷᱟᱹᱜ ᱠᱟᱱᱟ, ᱢᱚᱡᱟ ᱜᱮ᱾ ᱟᱹᱰᱤ ᱢᱚᱡᱟ ᱵᱩᱡᱷᱟᱹᱜ ᱠᱟᱱᱟ᱾ ᱟᱹᱰᱤ ᱢᱚᱡᱟ᱾ ᱟᱫᱚ ᱱᱚᱰᱮ ᱠᱷᱚᱱᱟᱜ ᱱᱤᱛᱚᱜ ᱢᱟ ᱨᱩᱣᱟᱹᱲ ᱜᱮ ᱵᱟᱝ ᱥᱟᱱᱟ ᱠᱟᱱᱟ ᱱᱚᱰᱮ ᱠᱷᱚᱱᱟᱜ᱾ ᱞᱚᱞᱚ ᱞᱚᱞᱚ ᱴᱷᱤᱠᱟᱹᱜ ᱠᱟᱱᱟ ᱡᱟᱸᱜᱟ ᱨᱮ᱾ ᱯᱩᱨᱟᱹ ᱟᱹᱰᱤ ᱠᱩᱥᱤ᱾ चलो। एक्सीडेंट हो गया। चलो इधर बैठ जाओ। चलो, चलो, आ जाओ, आ जाओ, आ जाओ। हे। नहीं, ऐसे नहीं, नहीं, लंबा ही है, लंबा रही है, लंबा, लंबा। तो ना, इस तरफ रहिए ना, उधर चेहरा वो हो जा रहा है, शैडो आ रहा है। इस तरफ, इस तरफ, इस तरफ। हाँ, इधर, हाँ, मुंह इधर करिएगा, तो लाइट आएगा। फिर वापस कितना बजे लौटोगे? ᱛᱮᱦᱮᱧ ᱫᱚ ᱠᱮᱱᱥᱮᱞ ᱱᱟ ᱟᱫᱚ᱾ ᱠᱮᱱᱥᱮᱞ ᱱᱟ᱾ ᱟᱫᱚ ᱱᱚᱰᱮ ᱠᱷᱚᱱ ᱜᱮ ᱛᱤᱨᱮᱵᱚᱱ ᱨᱩᱣᱟᱹᱲ ᱠᱟᱱᱟ? ᱛᱮᱦᱮᱧ ᱜᱮ ᱜᱚᱥᱴᱟ ᱮᱰ ᱠᱟᱜᱼᱟ᱾ दौड़ना है, दौड़ना है, थोड़ा ना रेस लगाएंगे। हाँ, रेस लगाना है। हाँ, कौन कितना फिटनेस हुआ है, कौन अभी कौन सी मम्मी स्ट्रांग है यहाँ पे। ᱪᱚᱞᱚ, ᱪᱚᱞᱚ, ᱫᱟᱹᱲ ᱠᱟᱛᱮ᱾ नहीं, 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 ए, रुको रे। मोबाइल। हाँ, रुके, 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 बना रहे, बना रहे, बना रहे। हम ब्लॉग बना रहे हैं। अच्छा, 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 ठीक है। थोड़ा। और थोड़ा, और थोड़ा दूर, दूर, और थोड़ा दूर। मेरे को दिल मेरा। ᱟᱨ ᱥᱮᱨᱮᱧ, ᱥᱮᱨᱮᱧ ᱫᱚ ᱪᱟᱹᱞᱩᱭ ᱯᱮ᱾ कहो ना। दो जन, दो जन खड़ी हो जाओ, दो जन, दो जन खड़ी हो जाओ। हाँ। हाँ, गॉगल्स, यस। ᱦᱟᱱᱮ, ᱦᱟᱱᱮ ᱵᱳᱴ ᱥᱮ ᱪᱮᱫ ᱠᱟᱱᱟ? बोट है, बोट, यस। ठीक है, रेडी? पहले स्टेप सीख लो। ठीक है, सब के। हाँ, हाँ, एकदम। प्यार है। ᱟᱞᱚᱢ ᱰᱟᱞᱟ ᱱᱟ ᱵᱞᱚᱜ᱾ ᱪᱮᱫᱟᱜ ᱵᱟᱝ? ᱡᱚᱛᱚ ᱰᱟᱞᱟ ᱱᱟ᱾ ये कंटेंट जाएगा, है कि नहीं? कंटेंट चाहिए आपको। हाँ, तुमसे प्यार है। हाथ कमर में, कमर में ऐसे। हाँ, तो अभी प्रैक्टिस हो रहा है। कमर में तब ना, कमर में ऐसे डालेंगे हाथ। चलो। और कौन है? चलो। एक साथ करिए, आगे पीछे नहीं करना है। हाँ, एक साथ। जब इधर करेंगे तब। देखो, राइट वाला देखो। ऐसे, ऐसे करो। ᱠᱷᱟᱹᱞᱤ ᱮᱢᱱᱤ ᱛᱮᱜᱮ ᱥᱮᱨᱮᱧ, ᱤᱭᱟᱹ ᱫᱚ ᱢᱚᱪᱟ ᱛᱮᱜᱮ ᱠᱚ ᱥᱮᱨᱮᱧᱟ᱾ हाँ, तुमसे प्यार है। ᱦᱚᱯᱚᱱᱮ ᱛᱟᱞᱟ ᱨᱮ ᱦᱮᱱᱟᱭᱟ, ᱟᱹᱰᱤ ᱪᱮᱦᱨᱟ ᱧᱮᱞᱚᱜ ᱠᱟᱱᱟ᱾ ᱡᱮᱛᱮ ᱨᱮᱰ ᱨᱮᱰ ᱟᱨ ᱦᱚᱯᱚᱱᱮ ᱛᱟᱞᱟ ᱨᱮ᱾ ᱩᱱᱤ ᱫᱚ ᱦᱤᱡᱩᱜ ᱯᱮ, ᱨᱮᱰ ᱦᱤᱡᱩᱜ ᱯᱮ᱾ अरे, हम स्टॉप कर दिए थे। ᱨᱩᱣᱟᱹᱲ ᱦᱩᱭᱩᱜ ᱠᱟᱱᱟ ᱟᱫᱚ᱾ ᱦᱚᱨᱚᱵᱚᱨᱚᱜ ᱠᱟᱱ ᱛᱟᱞᱮᱭᱟ ᱠᱚ, ᱟᱨᱚ ᱫᱩᱥᱨᱟᱹ ᱡᱟᱭᱜᱟ ᱞᱮ ᱪᱟᱞᱟᱜᱼᱟ, ᱟᱨᱚ ᱢᱤᱫᱴᱷᱮᱱ᱾ ᱴᱟᱭᱤᱢ ᱵᱟᱹᱱᱩᱜ ᱛᱟᱞᱮᱭᱟ, ᱟᱨ ᱞᱚᱜᱚᱱ ᱫᱷᱟᱨᱟ ᱨᱩᱣᱟᱹᱲ ᱦᱩᱭᱩᱜ ᱛᱟᱞᱮᱭᱟ᱾ ওই রকম জল পাই না তো আমরা, ওই জন্য তো। ᱮᱱᱟᱝ ᱢᱟ ᱟᱹᱰᱤ ᱟᱞᱜᱟ ᱛᱮᱞᱮ ᱟᱬᱜᱚᱱᱟ, ᱱᱤᱛᱚᱜ ᱨᱟᱠᱟᱵ ᱛᱮ ᱟᱹᱰᱤ ᱢᱩᱥᱠᱤᱞ, ᱟᱹᱰᱤ ᱫᱤᱲᱤᱝ ᱜᱮ᱾ ᱡᱚᱛᱚ ᱞᱮ ᱛᱤᱸᱜᱩ ᱪᱟᱵᱟ ᱟᱠᱟᱱᱟ ᱯᱷᱳᱴᱳ ᱥᱩᱴ ᱵᱟᱠᱷᱨᱟ ᱛᱮ᱾ ᱧᱮᱞᱚᱜᱼᱟ, ᱧᱮᱞᱚᱜᱼᱟ᱾ वीडियो बन रहा है, वीडियो। Bye guys. Tata bye bye. चलो, चलो, चलो। ᱟᱹᱰᱤ ᱦᱚᱨᱚᱵᱚᱨᱚ ᱞᱮ ᱦᱮᱡ ᱮᱱᱟ, ᱦᱟᱱᱛᱮ ᱠᱷᱚᱱ ᱞᱮ ᱦᱮᱡ ᱮᱱᱟ ᱟᱨ 5 ᱢᱤᱱᱤᱴ ᱜᱟᱱ ᱚᱲᱟᱜ ᱨᱮ ᱵᱚᱞᱚᱭᱮᱱᱟ ᱟᱨ ᱚᱱᱟ ᱥᱚᱸᱜᱮ ᱛᱮ ᱦᱚᱨᱚᱵᱚᱨᱚ ᱰᱨᱮᱥ ᱠᱚᱦᱚᱸ ᱵᱟᱝ ᱪᱮᱧᱡᱽ, ᱤᱱᱠᱟᱹ ᱛᱮᱜᱮ ᱮᱠᱫᱚᱢ ᱥᱚᱡᱷᱮ ᱟᱨᱚ ᱵᱟᱥ ᱥᱴᱮᱱᱰ ᱞᱮ ᱦᱮᱡ ᱮᱱᱟ᱾ ᱪᱮᱛᱟᱱ ᱨᱮ᱾ ᱵᱤᱴᱤ ᱯᱩᱨᱟᱹ ᱠᱩᱥᱤᱜ ᱠᱟᱱᱟ᱾ ᱠᱩᱥᱤᱜ ᱠᱟᱱᱟᱭ᱾ ᱥᱞᱤᱯᱟᱨ ᱵᱟᱥ ᱯᱩᱨᱟᱹ ᱵᱟᱦᱨᱮ, ᱡᱷᱩᱞᱟ ᱡᱷᱩᱞᱟᱹᱜ ᱠᱟᱱᱟ᱾ ᱵᱟᱦᱨᱮ ᱠᱚᱭᱚᱜ ᱤᱫᱤᱭᱮᱫᱼᱟ ᱵᱤᱴᱤ᱾ ᱛᱚ ᱱᱤᱛᱚᱜ ᱱᱚᱰᱮ ᱫᱟᱠᱟ ᱡᱚᱢ ᱵᱟᱠᱷᱨᱟ ᱜᱟᱹᱰᱤ ᱛᱤᱸᱜᱩ ᱞᱮᱫ ᱛᱟᱦᱮᱱᱟ, ᱛᱚ ᱫᱟᱠᱟ ᱠᱚᱫᱚᱞᱮ ᱡᱚᱢ ᱦᱩᱭ ᱜᱚᱫ ᱟᱠᱟᱜᱼᱟ ᱟᱨ ᱱᱤᱛᱚᱜ ᱟᱨᱚ ᱞᱮ ᱫᱮᱡ ᱨᱩᱣᱟᱹᱲᱚᱜ ᱠᱟᱱᱟ ᱜᱟᱹᱰᱤ ᱨᱮᱜᱮ᱾ ᱟᱹᱰᱤ ᱥᱚᱠᱛᱚ ᱫᱟᱜ ᱮᱫ ᱛᱟᱦᱮᱱᱟ᱾ ᱯᱩᱨᱟᱹ ᱟᱨᱮᱞ ᱮ ᱧᱩᱨᱮᱜᱼᱟ ᱱᱤᱛᱚᱜ ᱨᱟᱢᱯᱩᱨ ᱥᱮᱴᱮᱨ ᱠᱟᱛᱮ᱾ ᱟᱨ ᱱᱚᱛᱮ ᱠᱷᱚᱱᱟᱜ ᱯᱩᱨᱟᱹ ᱟᱹᱰᱤ ᱥᱚᱠᱛᱚ ᱫᱟᱜ ᱦᱚᱸ ᱫᱟᱜ ᱮᱫᱟ, ᱟᱨᱮᱞ ᱦᱚᱸ ᱯᱩᱨᱟᱹ ᱟᱹᱰᱤ ᱥᱚᱠᱛᱚ ᱜᱮ ᱢᱟᱨᱟᱝ ᱢᱟᱨᱟᱝ᱾ ᱥᱟᱸᱜᱟᱛ ᱛᱟᱠᱚ ᱱᱚᱰᱮ ᱠᱚ ᱟᱬᱜᱚᱭᱮᱱᱟ, ᱵᱟᱹᱜᱤ ᱦᱚᱴᱚᱧ ᱠᱟᱱᱟ ᱠᱚ, ᱵᱟᱭ ᱵᱟᱭ᱾ ᱟᱢᱮᱢ ᱵᱟᱹᱜᱤᱭᱟᱞᱮ ᱠᱟᱱᱟ, ᱪᱟᱞᱟᱜ ᱠᱟᱱᱟᱢ ᱟᱢ᱾ ᱟᱯᱮ ᱯᱮ ᱵᱟᱹᱜᱤᱭᱟᱹᱧ ᱠᱟᱱᱟ᱾ ᱵᱟᱝ, ᱤᱧᱤᱧ ᱵᱟᱹᱜᱤᱭᱟᱯᱮ ᱠᱟᱱᱟ᱾ ᱟᱢᱮᱢ ᱵᱟᱹᱜᱤᱭᱟᱞᱮ ᱠᱟᱱᱟ, ᱟᱢᱮᱢ ᱪᱟᱞᱟᱜ ᱠᱟᱱᱟ ᱴᱨᱮᱱ ᱛᱮ᱾ ᱦᱮᱸ᱾ ᱴᱷᱤᱠ ᱜᱮᱭᱟ, ᱟᱨᱚ ᱛᱤᱥ ᱡᱮᱢᱚᱱ ᱧᱟᱯᱟᱢᱟ ᱦᱟᱸᱜ᱾ ᱟᱨ ᱞᱚᱜᱚᱱ ᱫᱷᱟᱨᱟ ᱜᱮᱵᱚᱱ ᱧᱟᱯᱟᱢᱟ᱾ ᱦᱳᱭ᱾ ᱛᱤᱥ ᱵᱚᱱ ᱧᱟᱯᱟᱢᱟ? ᱜᱚᱨᱚᱢ ᱪᱷᱩᱴᱤ ᱨᱮᱵᱚᱱ ᱧᱟᱯᱟᱢᱟ᱾ ᱦᱳᱭ, ᱟᱨᱚ ᱵᱚᱱ ᱪᱟᱞᱟᱜᱼᱟ, ᱯᱩᱨᱤ, ᱯᱩᱨᱤ ᱵᱚᱱ ᱪᱟᱞᱟᱜᱼᱟ᱾ ᱟᱜᱽᱞᱮ ᱥᱟᱞ ᱯᱩᱨᱤ ᱵᱚᱱ ᱪᱟᱞᱟᱜᱼᱟ, ᱦᱮᱸ ᱥᱮ? ᱦᱳᱭ᱾ ᱴᱷᱤᱠ ᱜᱮᱭᱟ, ᱵᱟᱭ ᱵᱟᱭ᱾ ᱟᱨᱚ ᱵᱚᱱ ᱧᱟᱯᱟᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ 14 ᱛᱟᱹᱨᱤᱠᱷ ᱞᱮ ᱚᱰᱚᱠ ᱠᱟᱱ ᱛᱟᱦᱮᱱᱟ, ᱟᱨ ᱛᱮᱦᱮᱧ ᱠᱟᱱᱟ 18 ᱛᱟᱹᱨᱤᱠᱷ᱾ ᱟᱨ 4 ᱫᱤᱱ ᱥᱮ 5 ᱫᱤᱱ ᱦᱩᱭᱱᱟ, ᱛᱚ ᱟᱹᱰᱤ ᱫᱤᱱ ᱞᱮᱠᱟ ᱵᱩᱡᱷᱟᱹᱜ ᱠᱟᱱᱟ᱾ ᱟᱨ ᱵᱮᱴᱟ ᱦᱟᱸᱜ ᱯᱩᱨᱟᱹ ᱠᱩᱥᱤ ᱜᱚᱫᱚᱜᱼᱟ, ᱵᱤᱴᱤ᱾ ᱟᱹᱰᱤ ᱫᱤᱱ ᱦᱟᱸᱜ ᱵᱟᱭ ᱧᱮᱞ ᱧᱟᱢ ᱠᱟᱜ ᱞᱮᱭᱟ, ᱟᱹᱰᱤ ᱠᱩᱥᱤ ᱜᱚᱫᱚᱜᱼᱟᱭ ᱦᱟᱸᱜ᱾ ᱟᱡ ᱫᱚ ᱦᱮᱡ ᱛᱚᱨᱟ ᱦᱚᱵᱚᱨ᱾ ᱵᱟᱹᱜᱤ ᱦᱚᱴᱚᱣᱟᱫᱤᱧ ᱛᱟᱦᱮᱸᱫ ᱫᱚᱭ᱾ ᱟᱹᱰᱤ ᱥᱴᱟᱭᱤᱞ ᱛᱮ ᱛᱤᱸᱜᱩ ᱠᱟᱱ ᱫᱚ ᱵᱟᱵᱟ᱾ ᱚᱠᱟᱛᱮ ᱵᱟᱹᱜᱤᱭᱟᱜ ᱢᱮ ᱛᱟᱦᱮᱱᱟ ᱞᱮ? ᱦᱳᱭ, ᱚᱱᱠᱟ ᱞᱮ ᱵᱟᱹᱜᱤᱭᱟᱜ ᱢᱮᱭᱟ᱾ ᱴᱷᱤᱠ ᱜᱮᱭᱟ, ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱡᱩᱫᱤ ᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾